ᱡᱚᱦᱟᱨ ᱥᱟᱱᱟᱢ ᱠᱚ᱾ ᱛᱮᱦᱮᱧ ᱟᱵᱚ ᱠᱚ ᱛᱟᱞᱟᱨᱮ ᱟᱹᱰᱤ ᱟᱥᱚᱞ ᱞᱮᱠᱟᱱ ᱡᱤᱵᱚ ᱠᱟᱱᱟ ᱠᱤᱱ᱾ ᱱᱟᱦᱟᱜ ᱠᱟᱹᱴᱤᱡ ᱥᱟᱥᱯᱮᱱᱥ ᱨᱤᱧ ᱫᱚᱦᱚᱭᱮᱫᱼᱟ, ᱧᱮᱞ ᱞᱮᱠᱷᱟᱱ ᱵᱚᱱ ᱵᱟᱲᱟᱭ ᱫᱟᱲᱮᱭᱟᱜᱼᱟ᱾ ᱟᱹᱰᱤ ᱦᱟᱦᱟᱲᱟ ᱜᱮ ᱠᱤᱱ ᱧᱮᱞᱚᱜ ᱠᱟᱱᱟ ᱱᱩᱠᱤᱱᱟᱜ ᱪᱤᱛᱟᱹᱨ᱾ ᱱᱩᱠᱤᱱ ᱡᱤᱣᱮᱫ ᱛᱮᱞᱮ ᱥᱟᱵ ᱟᱹᱜᱩ ᱟᱠᱟᱫ ᱠᱤᱱᱟ ᱛᱮᱦᱮᱧ ᱧᱤᱫᱟᱹ᱾ ᱪᱟᱞᱟᱣ ᱞᱮᱱᱟᱞᱮ ᱥᱮᱸᱫᱽᱨᱟ, ᱚᱸᱰᱮ ᱠᱷᱚᱱ ᱞᱮ ᱥᱟᱵ ᱟᱹᱜᱩ ᱟᱠᱟᱫ ᱠᱤᱱᱟ᱾ ᱟᱹᱰᱤ ᱦᱟᱦᱟᱲᱟ ᱞᱮᱠᱟᱱ ᱡᱤᱵᱚ ᱠᱟᱱᱟ ᱠᱤᱱ ᱱᱩᱠᱤᱱ᱾ ᱱᱤᱛᱚᱜ ᱱᱩᱭ ᱡᱟᱦᱟᱸᱭ ᱠᱮᱢᱨᱟᱢᱮᱱ ᱯᱚᱯᱚ ᱵᱟᱹᱵᱩᱧ ᱢᱮᱛᱟᱭ ᱠᱟᱱᱟ, ᱱᱩᱠᱤᱱ ᱠᱮᱢᱨᱟ ᱛᱮ ᱫᱮᱠᱷᱟᱣ ᱠᱤᱱᱟᱭ᱾ ᱢᱟ ᱱᱩᱠᱤᱱ ᱫᱮᱠᱷᱟᱣ ᱠᱤᱱ ᱢᱮ, ᱱᱩᱠᱤᱱ ᱡᱤᱵᱚ, ᱱᱩᱠᱤᱱ ᱪᱤᱞᱤ ᱠᱟᱱᱟ ᱠᱤᱱ? ᱟᱯᱮ ᱥᱟᱱᱟᱢ ᱦᱚᱲ ᱯᱟᱞᱮ ᱧᱮᱞ ᱠᱟᱛᱮ ᱯᱮ ᱪᱤᱱᱦᱟᱹᱣ ᱫᱟᱲᱮᱭᱟᱠᱤᱱ ᱠᱟᱱᱟ ᱥᱮ ᱵᱟᱝᱟ, ᱵᱟᱝᱠᱷᱟᱱ ᱛᱟᱭᱚᱢ ᱛᱮ ᱰᱮᱥᱠᱨᱤᱯᱥᱚᱱ ᱠᱟᱛᱮ ᱱᱟᱦᱟᱜ ᱤᱧ ᱞᱟᱹᱭᱮᱜᱼᱟ᱾ ᱱᱩᱠᱤᱱ ᱫᱚᱠᱤᱱ ᱦᱩᱭᱩᱜ ᱠᱟᱱᱟ ᱵᱟᱫᱲᱟ᱾ ᱱᱩᱠᱤᱱ ᱫᱚ ᱯᱩᱨᱟᱹ ᱛᱚᱞ ᱠᱟᱛᱮ ᱞᱮ, ᱢᱮᱱᱫᱚ ᱱᱩᱠᱤᱱ ᱯᱟᱹᱥᱤ ᱟᱹᱜᱩ ᱠᱟᱛᱮ ᱛᱚᱞ ᱠᱟᱛᱮ ᱞᱮ ᱜᱩᱲᱫᱟᱹᱣ ᱟᱠᱟᱫ ᱠᱤᱱᱟ᱾ ᱱᱩᱠᱤᱱᱟᱜ ᱢᱮᱫᱦᱟ ᱧᱮᱞ ᱞᱮᱠᱷᱟᱱ ᱵᱟᱲᱟᱭᱚᱜ ᱠᱟᱱᱟ ᱚᱠᱟ ᱞᱮᱠᱟᱱ ᱡᱤᱵᱚ ᱠᱟᱱᱟ ᱠᱤᱱ᱾ ᱢᱟ ᱦᱮᱸ, ᱱᱚᱰᱮ ᱵᱷᱟᱹᱜᱤ ᱞᱮᱠᱟ ᱠᱮᱢᱮᱨᱟ ᱫᱮᱠᱷᱟᱣ ᱛᱟᱞᱟᱝ ᱢᱮ᱾ ᱜᱮᱯᱮᱨ ᱟᱠᱟᱱᱟ ᱠᱤᱱ᱾ ᱭᱟ ᱢᱟ, ᱮᱭ, ᱚᱪᱚᱜ, ᱚᱪᱚᱜ ᱢᱮ, ᱚᱪᱚᱜ ᱢᱮ᱾ ᱧᱮᱞ ᱠᱤᱱ ᱯᱮ ᱚᱠᱟ ᱞᱮᱠᱟ ᱠᱤᱱ ᱤᱭᱟᱹ ᱠᱟᱱᱟ, ᱥᱟᱺᱜᱤᱧ ᱧᱚᱜ ᱠᱷᱚᱱ ᱫᱮᱠᱷᱟᱣ ᱠᱤᱱ ᱢᱮ᱾ ᱱᱩᱠᱤᱱ ᱚᱠᱟ ᱞᱮᱠᱟ ᱠᱤᱱ ᱤᱭᱟᱹ ᱠᱟᱱᱟ, ᱱᱩᱠᱤᱱ ᱟᱹᱰᱤ ᱛᱤᱱᱟᱹᱝ ᱠᱨᱤᱴᱤᱠᱟᱞ, ᱟᱹᱰᱤ ᱦᱟᱦᱟᱲᱟ ᱡᱤᱵᱚ ᱠᱟᱱᱟ ᱠᱤᱱ᱾ ᱱᱩᱠᱤᱱ ᱫᱚ ᱨᱟᱱ ᱞᱟᱹᱜᱤᱫ ᱛᱮᱦᱮᱧ ᱞᱮ ᱟᱹᱜᱩ ᱟᱠᱟᱫ ᱠᱤᱱᱟ᱾ ᱱᱩᱠᱤᱱ ᱥᱟᱱᱟᱢ ᱦᱚᱲ ᱱᱩᱠᱤᱱ ᱧᱮᱞ ᱧᱚᱜ ᱠᱤᱱ ᱛᱟᱵᱚᱱ ᱯᱮ, ᱚᱠᱟ ᱞᱮᱠᱟᱱ ᱥᱮᱛᱟ ᱥᱮ ᱯᱩᱥᱤ ᱞᱮᱠᱟᱱ ᱵᱚᱦᱚᱜ ᱛᱟᱹᱠᱤᱱ᱾ ᱚᱠᱚᱭ ᱜᱮᱨ ᱦᱚᱪᱚ ᱟᱠᱟᱱᱟ ᱩᱱᱤ ᱮᱱᱟᱭ ᱵᱟᱰᱟᱭ ᱫᱟᱲᱮᱭᱟᱜᱼᱟ ᱱᱩᱠᱩᱣᱟᱜ ᱠᱷᱟᱛᱟᱨᱱᱟᱠ, ᱱᱩᱠᱩ ᱛᱤᱱᱟᱹᱜ ᱰᱮᱧᱡᱟᱨᱟᱥ ᱡᱤᱵᱚ ᱠᱟᱱᱟ ᱠᱚ᱾ ᱮᱱᱠᱷᱟᱱ ᱱᱩᱠᱤᱱ ᱛᱮᱦᱮᱧ ᱞᱮ ᱨᱟᱱ ᱠᱤᱱ ᱞᱟᱹᱜᱤᱫ ᱞᱮ ᱯᱟᱹᱥᱤ ᱠᱟᱛᱮ ᱞᱮ ᱟᱹᱜᱩ ᱟᱠᱟᱫ ᱠᱤᱱᱟ ᱫᱚᱞᱢᱟ ᱵᱤᱨ ᱠᱷᱚᱱ᱾ ᱱᱚᱣᱟ ᱠᱩᱞᱰᱤᱦᱟᱹ ᱫᱚᱞᱢᱟ ᱵᱤᱨ ᱠᱷᱚᱱ ᱞᱮ ᱥᱟᱵ ᱠᱟᱛᱮ ᱞᱮ ᱟᱹᱜᱩ ᱟᱠᱟᱫ ᱠᱤᱱᱟ᱾ ᱟᱢ ᱞᱟᱢᱴᱟ ᱱᱚᱰᱮ ᱪᱮᱫ ᱮᱢ ᱪᱤᱠᱟᱹᱭᱟ, ᱦᱮᱸ? ᱱᱩᱠᱤᱱ ᱟᱞᱚᱢ ᱥᱟᱵ ᱵᱟᱲᱟ ᱠᱤᱱᱟ, ᱜᱮᱨ ᱛᱮᱠᱤᱱ ᱤᱭᱟᱹ ᱜᱚᱫ ᱢᱮᱭᱟ᱾ ᱱᱩᱠᱤᱱ ᱵᱚᱦᱚᱜ ᱛᱟᱹᱠᱤᱱ ᱟᱹᱰᱤ ᱠᱷᱟᱛᱟᱨᱱᱟᱠ, ᱟᱹᱰᱤ ᱤᱭᱟᱹ᱾ ᱱᱩᱠᱩ ᱫᱚ ᱟᱹᱰᱤ ᱜᱩᱨᱩᱛᱛᱚᱯᱩᱨᱱᱚ ᱨᱟᱱ ᱨᱮᱠᱚ ᱤᱭᱩᱡᱚᱜᱼᱟ᱾ ᱚᱱᱟ ᱠᱷᱟᱹᱛᱤᱨ ᱱᱩᱠᱤᱱ ᱨᱟᱱ ᱞᱟᱹᱜᱤᱫ ᱞᱮ ᱥᱟᱵ ᱟᱹᱜᱩ ᱟᱠᱟᱫ ᱠᱤᱱᱟ᱾ ᱡᱟᱦᱳᱠ, ᱟᱹᱰᱤᱜᱟᱱ ᱪᱮᱥᱴᱟ ᱠᱟᱛᱮ ᱟᱹᱰᱤ ᱜᱩᱨᱩᱛᱛᱚᱯᱩᱨᱱᱚ ᱨᱟᱱ ᱨᱮᱠᱚ ᱞᱟᱜᱟᱜᱼᱟ ᱱᱩᱠᱩ ᱫᱚ᱾ ᱟᱵᱚ ᱱᱚᱣᱟ ᱪᱮᱫ ᱠᱚ ᱢᱮᱱᱟ, ᱱᱚᱣᱟ ᱫᱚ ᱟᱭᱩᱨᱵᱮᱫᱤᱠ ᱢᱮᱛᱷᱚᱰ ᱛᱮ, ᱵᱩᱡᱷᱟᱹᱣ᱾ ᱱᱩᱠᱩ ᱫᱚ ᱟᱹᱰᱤ ᱜᱩᱨᱩᱛᱛᱚᱯᱩᱨᱱᱚ ᱨᱟᱱ ᱨᱮᱠᱚ ᱞᱟᱜᱟᱜᱼᱟ᱾ ᱱᱩᱠᱩ ᱞᱮ ᱥᱟᱵ ᱟᱹᱜᱩ ᱟᱠᱟᱫ ᱠᱤᱱᱟ᱾ ᱱᱩᱠᱤᱱ ᱱᱤᱛᱚᱜ ᱠᱷᱟᱞ ᱠᱟᱛᱮ ᱱᱟᱦᱟᱜ ᱩᱛᱩ ᱠᱤᱱᱟᱞᱮ᱾ ᱩᱛᱩ ᱠᱟᱛᱮ ᱱᱩᱠᱤᱱᱟᱜ ᱢᱟᱭᱟᱢ, ᱢᱮᱱᱫᱚ ᱨᱟᱥᱮ ᱧᱩ ᱦᱩᱭᱩᱜᱼᱟ᱾ ᱡᱟᱦᱟᱸᱭ ᱯᱮᱥᱮᱱᱴ ᱩᱱᱤ ᱱᱟᱦᱟᱜ ᱞᱮ ᱧᱩ ᱦᱚᱪᱚᱭᱮᱭᱟ ᱨᱟᱥᱮ, ᱚᱱᱟ ᱥᱟᱶᱛᱮ ᱡᱤᱞ, ᱚᱱᱟ ᱥᱟᱶᱛᱮ ᱡᱟᱦᱟᱸ ᱢᱮᱱᱟᱜ ᱛᱟᱠᱚᱣᱟ ᱱᱚᱣᱟ ᱯᱤᱛ, ᱚᱱᱟ ᱫᱚ ᱱᱟᱦᱟᱜ ᱵᱮᱨᱮᱞ ᱛᱮᱜᱮ ᱞᱮ ᱡᱚᱢ ᱦᱚᱪᱚᱭᱮᱭᱟ᱾ ᱟᱹᱰᱤ ᱨᱟᱱ ᱞᱮᱠᱟ ᱠᱚ ᱠᱟᱹᱢᱤᱭᱟ᱾ ᱥᱮᱫᱟᱭ ᱠᱷᱚᱱ ᱱᱟᱦᱟᱜ ᱟᱵᱚ ᱟᱹᱫᱤᱵᱟᱹᱥᱤ ᱯᱚᱨᱚᱢᱯᱚᱨᱟ ᱨᱮᱢᱟ ᱢᱮᱱᱟᱜᱼᱟ, ᱟᱵᱚ ᱢᱟ ᱱᱚᱣᱟ ᱠᱚᱵᱚᱱ ᱯᱟᱹᱛᱭᱟᱹᱣᱟᱜᱼᱟ᱾ ᱱᱚᱝᱠᱟ ᱞᱮᱠᱟ ᱤᱫᱤ ᱠᱟᱛᱮ ᱛᱮᱦᱮᱧ ᱱᱟᱦᱟᱜ ᱱᱩᱠᱤᱱᱟᱜ ᱢᱮᱰᱤᱥᱤᱱ ᱤᱭᱩᱡᱽ ᱦᱩᱭᱩᱜ ᱠᱟᱱᱟ᱾ ᱟᱨ ᱧᱮᱞᱟᱵᱚᱱ ᱢᱟᱲᱟᱝ ᱥᱮᱱ ᱪᱮᱫ ᱪᱤᱠᱟᱹ ᱦᱩᱭᱩᱜ ᱠᱟᱱᱟ᱾ ᱱᱚᱣᱟ ᱛᱤᱱᱟᱹᱝ ᱡᱷᱟᱹᱞ ᱱᱚᱣᱟ ᱨᱟᱱᱮ ᱠᱟᱹᱢᱤ ᱠᱟᱱᱟ, ᱛᱤᱱᱟᱹᱝ ᱡᱷᱟᱹᱞ ᱵᱟᱝᱟ᱾ ᱭᱟ ᱢᱟ, ᱵᱟᱹᱠᱤᱱ ᱚᱪᱚᱜᱚᱜ ᱠᱟᱱ ᱫᱚ᱾ ᱵᱷᱟᱹᱜᱤ ᱞᱮᱠᱟᱢ ᱧᱮᱞ ᱦᱚᱪᱚᱭᱮᱫ ᱠᱤᱱᱟ ᱛᱚ? ᱱᱩᱠᱩ ᱧᱮᱞ ᱠᱤᱱ ᱛᱟᱵᱚᱱ, ᱱᱩᱠᱩ ᱫᱚ ᱵᱟᱫᱲᱟ, ᱵᱟᱫᱲᱟ ᱵᱩᱡᱷᱟᱹᱣ, ᱵᱟᱫᱲᱟ ᱠᱚ ᱢᱮᱛᱟ ᱠᱚ ᱠᱟᱱᱟ᱾ ᱱᱚᱣᱟ ᱵᱟᱫᱲᱟ ᱠᱚ ᱧᱮᱞ ᱧᱟᱢᱮᱫ ᱠᱤᱱᱟ ᱱᱩᱠᱤᱱ ᱵᱟᱫᱲᱟ᱾ ᱱᱩᱠᱤᱱ ᱵᱟᱫᱲᱟ ᱱᱤᱛᱚᱜ ᱜᱚᱡ ᱠᱟᱛᱮ ᱠᱷᱟᱞ ᱦᱩᱭᱩᱜᱼᱟ, ᱠᱷᱟᱞ ᱠᱟᱛᱮ ᱱᱟᱦᱟᱜ ᱩᱛᱩ ᱦᱩᱭᱩᱜᱼᱟ᱾ ᱚᱱᱟ ᱞᱚᱞᱚ ᱞᱚᱞᱚ ᱨᱟᱥᱮ ᱧᱩ ᱥᱟᱶᱛᱮ ᱚᱱᱟ ᱯᱤᱛ ᱦᱚᱸ ᱡᱚᱢ ᱦᱚᱪᱚᱭᱟᱞᱮ ᱡᱟᱦᱟᱸᱭ ᱯᱮᱥᱮᱱᱴ, ᱚᱱᱟ ᱥᱟᱶᱛᱮ ᱡᱤᱞ ᱠᱚ ᱡᱚᱢ ᱦᱩᱭᱩᱜᱼᱟ᱾ ᱡᱟᱦᱳ, ᱚᱱᱟ ᱵᱮᱢᱟᱨ ᱫᱚ ᱱᱟᱦᱟᱜ ᱤᱧ ᱵᱟᱹᱧ ᱞᱟᱹᱭᱮᱜᱼᱟ, ᱛᱟᱭᱚᱢ ᱛᱮ ᱱᱟᱦᱟᱜ ᱥᱟᱥᱯᱮᱱᱥ ᱤᱧ ᱫᱚᱦᱚᱭᱟ, ᱛᱟᱭᱚᱢ ᱛᱮᱵᱚᱱ ᱵᱟᱲᱟᱭ ᱫᱟᱲᱮᱭᱟᱜᱼᱟ᱾ ᱵᱮᱥ ᱦᱩᱭ ᱯᱚᱨᱮ, ᱵᱮᱥ ᱞᱮᱱᱠᱷᱟᱱ ᱱᱟᱦᱟᱜ ᱞᱟᱹᱭᱟᱵᱚᱱ, ᱵᱩᱡᱷᱟᱹᱣ᱾ ᱟᱨ ᱛᱮᱦᱮᱧ ᱫᱚ ᱵᱟᱵᱚᱱ ᱞᱟᱹᱭᱟ᱾ ᱟᱨ ᱱᱩᱠᱩ ᱧᱮᱞᱮᱫ ᱯᱩᱨᱟᱹ ᱢᱟᱱᱮ ᱢᱮᱫ ᱛᱟᱹᱠᱤᱱ ᱧᱮᱞ ᱛᱮᱜᱮ ᱚᱠᱟ ᱞᱮᱠᱟ ᱩᱞᱰᱷᱟᱹ ᱞᱮᱠᱟ ᱧᱮᱞᱚᱜ ᱠᱟᱱᱟ, ᱟᱹᱰᱤ ᱰᱷᱟᱹᱞᱩ ᱰᱷᱟᱹᱞᱩ ᱧᱮᱞᱚᱜ ᱠᱟᱱᱟ ᱢᱮᱫ ᱠᱚ᱾ ᱪᱮᱫ ᱞᱮᱠᱟ ᱠᱤᱱ ᱜᱮᱯᱮᱨ ᱟᱠᱟᱱᱟ ᱱᱩᱠᱤᱱ, ᱵᱟᱹᱠᱤᱱ ᱟᱲᱟᱜᱚᱜ ᱠᱟᱱᱟ᱾ ᱱᱩᱠᱤᱱ ᱫᱚ ᱯᱩᱨᱟᱹ ᱜᱮᱨ ᱟᱠᱟᱱ ᱠᱷᱟᱱ ᱫᱚ ᱯᱩᱨᱟᱹ ᱚᱵᱚᱥᱛᱟ ᱠᱷᱟᱨᱟᱯ, ᱯᱩᱨᱟᱹ ᱡᱤᱞ ᱡᱟᱝ ᱠᱚᱠᱤᱱ ᱵᱷᱤᱱᱟᱹ ᱜᱚᱫᱟ, ᱵᱩᱡᱷᱟᱹᱣ᱾ ᱱᱚᱝᱠᱟ ᱠᱤᱱ ᱧᱮᱞᱚᱜ ᱠᱟᱱᱟ, ᱵᱩᱡᱷᱟᱹᱣ᱾ ᱛᱮᱬᱩ ᱱᱚᱣᱟ ᱵᱷᱤᱰᱤᱭᱳ ᱧᱮᱞ ᱠᱟᱛᱮ, ᱚᱠᱚᱭ ᱠᱚᱵᱚᱱ ᱧᱮᱞᱮᱜᱼᱟ, ᱱᱚᱣᱟ ᱵᱷᱤᱰᱤᱭᱳ ᱧᱮᱞ ᱠᱟᱛᱮ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ᱾ ᱟᱨᱦᱚᱸ ᱛᱟᱞᱟᱨᱮ ᱛᱟᱞᱟᱨᱮ ᱱᱚᱝᱠᱟᱱ ᱢᱟᱱᱮ ᱡᱟᱦᱟᱸ ᱠᱚ ᱢᱮᱱᱟ ᱟᱥᱪᱚᱨᱡᱚ ᱞᱮᱠᱟᱱ ᱡᱤᱵᱚᱱ ᱨᱮᱱᱟᱜ ᱱᱚᱝᱠᱟ ᱪᱤᱛᱟᱹᱨ ᱟᱹᱜᱩ ᱦᱩᱭᱩᱜᱼᱟ᱾ ᱟᱨ ᱩᱱᱠᱩᱣᱟᱜ ᱨᱟᱱ ᱢᱩᱨᱜᱟᱹᱱ ᱵᱤᱥᱚᱭ ᱛᱮ ᱱᱟᱦᱟᱜ ᱥᱟᱱᱟᱢ ᱦᱚᱲ ᱵᱚᱱ ᱞᱮ ᱵᱟᱲᱟᱭ ᱦᱚᱪᱚ ᱯᱮᱭᱟ᱾ ᱟᱨ ᱱᱚᱣᱟ ᱪᱮᱫ ᱵᱮᱢᱟᱨ ᱨᱮ ᱠᱚ ᱜᱟᱱᱚᱜ ᱠᱟᱱᱟ, ᱚᱱᱟ ᱛᱟᱭᱚᱢ ᱱᱟᱦᱟᱜ, ᱛᱟᱭᱚᱢ ᱵᱷᱤᱰᱤᱭᱳ ᱨᱮ ᱱᱟᱦᱟᱜ ᱞᱟᱹᱭ ᱦᱩᱭᱩᱜᱼᱟ, ᱵᱩᱡᱷᱟᱹᱣ᱾ ᱟᱨ ᱚᱠᱟ ᱞᱮᱠᱟ ᱨᱚ ᱜᱮᱫ ᱦᱩᱭᱩᱜᱼᱟ, ᱪᱮᱫ ᱞᱮᱠᱟ ᱨᱮ ᱡᱚᱢ ᱦᱩᱭᱩᱜᱼᱟ, ᱰᱤᱴᱮᱞ ᱵᱷᱤᱰᱤᱭᱳ ᱱᱟᱦᱟᱜ ᱞᱤᱧ ᱧᱮᱞ ᱦᱚᱪᱚ ᱯᱮᱭᱟ, ᱵᱩᱡᱷᱟᱹᱣ᱾ ᱢᱟ ᱛᱚᱵᱮ ᱥᱟᱱᱟᱢ ᱠᱚ ᱡᱚᱦᱟᱨ᱾ ᱥᱟᱶᱛᱮ ᱱᱚᱣᱟ ᱪᱮᱱᱮᱞ ᱥᱟᱵᱥᱠᱨᱟᱭᱤᱵ ᱟᱨ ᱞᱟᱭᱤᱠ ᱠᱚᱢᱮᱱᱴ ᱠᱟᱜ ᱛᱟᱵᱚᱱ ᱯᱮ᱾ ᱢᱟᱲᱟᱝ ᱥᱮᱱ ᱟᱨᱦᱚᱸ ᱱᱚᱝᱠᱟ ᱟᱥᱪᱚᱨᱡᱚ ᱞᱮᱠᱟᱱ ᱡᱤᱵᱚᱱ ᱞᱮ ᱧᱮᱞ ᱦᱚᱪᱚ ᱯᱮᱭᱟ᱾ ᱠᱮᱢᱮᱨᱟᱢᱮᱱ ᱤᱧ ᱞᱟᱹᱭᱟ, ᱟᱹᱰᱤ ᱵᱷᱟᱹᱜᱤ ᱞᱮᱠᱟ ᱱᱚᱰᱮ ᱥᱩᱨ ᱠᱷᱚᱱ ᱫᱮᱠᱷᱟᱣ, ᱫᱚᱦᱲᱟ ᱫᱮᱠᱷᱟᱣ ᱠᱤᱱ ᱢᱮᱥᱮ ᱟᱹᱰᱤ ᱥᱩᱨ ᱠᱷᱚᱱ᱾ ᱢᱟ, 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 ᱧᱮᱞ ᱠᱤᱱ ᱵᱷᱟᱹᱜᱤ ᱞᱮᱠᱟ ᱚᱱᱟ ᱢᱮᱫᱦᱟ ᱠᱚ ᱫᱮᱠᱷᱟᱣ ᱠᱤᱱ ᱢᱮᱥᱮ, ᱵᱚᱦᱚᱜ᱾ ᱛᱤᱱᱟᱹᱜ ᱠᱷᱟᱛᱟᱨᱱᱟᱠ ᱠᱟᱱᱟ ᱠᱤᱱ᱾ ᱚᱠᱚᱭ ᱢᱤᱫ ᱡᱚᱠᱷᱚᱱ ᱜᱮᱨ ᱦᱚᱪᱚ ᱟᱠᱟᱱᱟ, ᱵᱟᱝᱠᱷᱟᱱ ᱫᱚ ᱡᱤᱞ ᱟᱨ ᱡᱟᱝ ᱠᱚᱫᱚ ᱯᱩᱨᱟᱹ ᱮᱴᱟᱜ ᱤᱫᱤᱭᱟᱠᱚ ᱱᱩᱠᱩ ᱦᱟᱹᱨᱤᱥᱚ᱾ ᱤᱭᱟᱹ ᱠᱟᱱᱟ ᱠᱚ, ᱵᱩᱡᱷᱟᱹᱣ ᱥᱮ᱾ ᱢᱟ ᱛᱚᱵᱮ ᱥᱟᱱᱟᱢ ᱠᱚ ᱢᱩᱪᱟᱹᱫ ᱨᱮ ᱡᱚᱦᱟᱨ᱾ ᱱᱩᱠᱩ ᱡᱩᱫᱤ ᱵᱚᱱ ᱡᱟᱦᱟᱸ ᱛᱤᱱᱟᱹᱜ ᱵᱚᱱ ᱧᱮᱞ ᱧᱟᱢ ᱟᱠᱟᱫ ᱠᱚᱣᱟ ᱥᱮ ᱧᱮᱞ ᱧᱟᱢ ᱠᱮᱫ ᱠᱤᱱᱟ ᱥᱮ ᱵᱚᱱ ᱵᱟᱝᱟ, ᱥᱟᱱᱟᱢ ᱠᱚ ᱧᱮᱞ ᱠᱟᱛᱮ ᱠᱟᱹᱴᱤᱡ, ᱡᱩᱫᱤ ᱱᱚᱣᱟ ᱪᱮᱛᱟᱱ ᱨᱮ ᱚᱠᱚᱭ ᱵᱟᱵᱚᱱ ᱧᱮᱞ ᱟᱠᱟᱫ ᱠᱚᱣᱟ, ᱮᱱᱠᱷᱟᱱ ᱧᱮᱞ ᱠᱤᱱ ᱢᱟᱵᱚᱱ᱾ ᱟᱨ ᱱᱩᱠᱩᱣᱟᱜ ᱡᱟᱦᱟᱸ ᱨᱟᱱ ᱨᱮᱞᱮ ᱞᱟᱜᱟᱣᱮᱫ ᱠᱤᱱᱟ, ᱱᱚᱣᱟ ᱦᱟᱸᱜ ᱛᱟᱭᱚᱢ ᱵᱷᱤᱰᱤᱭᱳ ᱨᱮ ᱞᱟᱹᱭ ᱦᱩᱭᱩᱜᱼᱟ᱾ ᱚᱠᱚᱭ ᱠᱚ ᱡᱩᱫᱤ ᱯᱮ ᱠᱷᱚᱡᱽ ᱠᱟᱱᱟ, ᱮᱱᱠᱷᱟᱱ ᱪᱮᱫ ᱨᱟᱱ ᱨᱮᱠᱚ ᱜᱟᱱᱚᱜᱼᱟ ᱱᱩᱠᱩ ᱵᱟᱫᱲᱟ, ᱠᱚᱢᱮᱱᱴᱥ ᱨᱮᱵᱚᱱ ᱮᱢᱟ᱾ ᱢᱟ ᱛᱚᱵᱮ ᱥᱟᱱᱟᱢ ᱠᱚ ᱡᱚᱦᱟᱨ᱾